ᱪᱮᱫ ᱠᱚ ᱢᱮᱱᱟ, ᱱᱩᱭᱟᱜ ᱪᱮᱫ ᱠᱚ ᱢᱮᱱᱟ, ᱵᱷᱟᱭᱨᱟᱞ ᱞᱮᱫ ᱛᱤᱭᱟᱹᱧ᱾ ᱟᱫᱚ ᱱᱩᱭ ᱴᱷᱮᱱ ᱵᱚᱞᱮ ᱤᱠᱟᱹᱧ ᱠᱷᱚᱡᱚᱜ ᱠᱟᱱᱟ, ᱛᱤᱦᱤᱧ ᱥᱮᱫ ᱛᱮ ᱟᱢᱟᱜ ᱵᱷᱤᱰᱤᱭᱳ ᱛᱤᱦᱤᱧ ᱠᱷᱚᱱ ᱵᱚᱞᱮ ᱵᱟᱹᱧ ᱵᱷᱟᱭᱨᱟᱞ ᱛᱟᱢᱟ᱾ ᱟᱨ ᱤᱠᱟᱹᱧ ᱠᱷᱚᱡᱚᱜ ᱠᱟᱱᱟ, ᱡᱟᱸᱜᱟ ᱡᱚᱴᱮᱫ ᱛᱤᱧ ᱱᱤᱛᱚᱜ ᱵᱚᱞᱮ ᱡᱚᱴᱮᱫ ᱫᱟᱹᱧ᱾ ᱛᱚ ᱭᱟᱨ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱩᱡᱽᱜᱩᱰᱩ ᱭᱩᱴᱩᱵᱽ ᱪᱮᱱᱮᱞ ᱨᱮ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮ ᱢᱤᱫᱴᱮᱡ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱟᱜᱼᱟ ᱱᱟᱦᱟᱜ, ᱛᱚ ᱱᱚᱣᱟ ᱵᱷᱤᱰᱤᱭᱳ ᱠᱞᱤᱯ ᱫᱚ ᱚᱠᱚᱭᱟᱜ ᱠᱟᱱᱟ? ᱜᱟᱛᱮ ᱠᱚ, ᱤᱧ ᱞᱟᱹᱭ ᱯᱮ ᱠᱟᱱᱟ, ᱱᱚᱣᱟ ᱵᱷᱤᱰᱤᱭᱳ ᱠᱞᱤᱯ ᱫᱚ ᱠᱟᱱᱟ ᱱᱟᱦᱟᱜ ᱩᱱᱤ ᱡᱟᱦᱟᱸᱭ ᱫᱚ ᱫᱤᱯᱚᱠ ᱦᱟᱸᱥᱫᱟ ᱧᱩᱛᱩᱢᱟᱱ ᱢᱤᱫᱴᱮᱡ ᱠᱚᱲᱟ, ᱡᱮ ᱵᱚᱞᱮ ᱢᱟᱨᱤᱭᱟᱢ ᱦᱮᱢᱵᱨᱚᱢᱟᱜ ᱡᱟᱦᱟᱸ ᱵᱷᱤᱰᱤᱭᱳᱭ ᱵᱷᱟᱭᱨᱟᱞ ᱞᱮᱫᱟ, ᱡᱟᱦᱟᱸ ᱞᱮᱠᱟ ᱚᱱᱟ ᱵᱷᱤᱰᱤᱭᱳ ᱨᱮ ᱢᱮᱱ ᱞᱮᱫᱟ ᱡᱮ ᱢᱟᱨᱤᱭᱟᱢ ᱦᱮᱢᱵᱨᱚᱢ ᱨᱮᱱ ᱟᱡ ᱜᱚᱜᱚᱣᱟᱜ ᱵᱟᱨᱮᱛᱮ ᱥᱮ ᱢᱟᱨᱤᱭᱟᱢ ᱦᱮᱢᱵᱨᱚᱢᱟᱜ ᱵᱟᱨᱮᱛᱮ ᱡᱟᱦᱟᱸ ᱞᱮᱠᱟᱭ ᱞᱟᱹᱭ ᱡᱩᱞ ᱞᱮᱫᱟ, ᱛᱚ ᱭᱟᱨ ᱜᱟᱛᱮ ᱠᱚ, ᱱᱚᱣᱟ ᱫᱚ ᱡᱚᱛᱚ ᱯᱷᱨᱚᱰ ᱜᱮ ᱛᱟᱦᱮᱸ ᱠᱟᱱᱟ᱾ ᱱᱚᱣᱟ ᱫᱚ ᱟᱭᱥᱮ, ᱱᱚᱣᱟ ᱫᱚ ᱯᱷᱨᱚᱰ ᱜᱤᱨᱤ ᱢᱟᱨᱟᱣ ᱞᱟᱹᱜᱤᱫ ᱛᱮ ᱱᱚᱣᱟ ᱵᱷᱤᱰᱤᱭᱳᱭ ᱵᱮᱱᱟᱣ ᱞᱮᱫᱼᱟ ᱥᱮ ᱵᱟᱝ ᱩᱱᱤ ᱟᱭᱟᱜ ᱵᱷᱤᱭᱩᱡᱽ ᱪᱚᱠᱠᱚᱨ ᱛᱮ ᱱᱚᱣᱟ ᱵᱷᱤᱰᱤᱭᱳᱭ ᱵᱮᱱᱟᱣ ᱞᱮᱫᱼᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱨᱤᱭᱮᱞᱤᱴᱤ᱾ ᱟᱨ ᱱᱚᱝᱠᱟ ᱦᱚᱸ ᱵᱟᱲᱟᱭ ᱠᱟᱱᱟ ᱜᱟᱛᱮ ᱠᱚ, ᱡᱮ ᱵᱚᱞᱮ ᱩᱱᱤ ᱡᱟᱦᱟᱸᱭ ᱫᱤᱯᱚᱠ ᱦᱟᱸᱥᱫᱟ ᱧᱩᱛᱩᱢᱟᱱ ᱠᱚᱲᱟ, ᱛᱚ ᱩᱱᱤ ᱠᱚᱲᱟ ᱫᱚ ᱱᱟᱦᱟᱜ ᱟᱵᱚ ᱥᱟᱱᱛᱟᱲ ᱠᱚᱲᱟ ᱫᱚᱭ ᱵᱟᱝ ᱠᱟᱱᱟ᱾ ᱦᱮᱸ ᱜᱟᱛᱮ ᱠᱚ, ᱥᱟᱱᱛᱟᱲ ᱠᱚᱲᱟ ᱫᱚᱭ ᱵᱟᱝ ᱠᱟᱱᱟ, ᱱᱚᱣᱟ ᱫᱚ ᱥᱟᱹᱨᱤ ᱠᱟᱱ ᱜᱮᱭᱟ, ᱥᱟᱱᱛᱟᱲ ᱠᱚᱲᱟ ᱫᱚᱭ ᱵᱟᱝ ᱠᱟᱱᱟ᱾ ᱱᱟᱦᱟᱜ ᱱᱩᱭ ᱫᱚ ᱢᱤᱫᱴᱮᱡ ᱮᱴᱟᱜ ᱡᱟᱹᱛ ᱠᱚᱲᱟ ᱠᱟᱱᱟᱭ, ᱴᱷᱤᱠ ᱜᱮᱭᱟ? ᱡᱟᱦᱟᱸ ᱧᱩᱛᱩᱢ ᱠᱟᱱ ᱛᱟᱭᱟ ᱠᱟᱨᱛᱤᱠ ᱢᱟᱹᱡᱷᱤ᱾ ᱦᱮᱸ ᱜᱟᱛᱮ ᱠᱚ, ᱱᱩᱭᱟᱜ ᱧᱩᱛᱩᱢ ᱫᱚ ᱦᱩᱭᱩᱜ ᱠᱟᱱᱟ ᱠᱟᱨᱛᱤᱠ ᱢᱟᱹᱡᱷᱤ, ᱡᱟᱦᱟᱸ ᱫᱚ ᱥᱟᱭᱤᱰ ᱥᱠᱨᱤᱱ ᱨᱮᱵᱚᱱ ᱧᱮᱞ ᱧᱟᱢᱮ ᱠᱟᱱ ᱜᱮᱭᱟ᱾ ᱱᱩᱭ ᱫᱚ ᱟᱹᱰᱤ ᱢᱟᱨᱟᱝ ᱯᱷᱨᱚᱰ ᱵᱟᱡᱽ ᱠᱟᱱᱟᱭ᱾ ᱠᱟᱨᱚᱱ ᱪᱮᱫᱟᱜ, ᱟᱵᱚᱨᱮᱱ ᱥᱟᱱᱛᱟᱞᱤ ᱤᱱᱰᱟᱥᱴᱨᱤ ᱨᱮᱱ ᱡᱟᱦᱟᱸ ᱦᱤᱨᱳᱭᱤᱱ ᱠᱚ ᱢᱮᱱᱟᱜ ᱠᱚᱣᱟ, ᱱᱚᱝᱠᱟ ᱢᱮᱱᱟᱜ ᱠᱚᱣᱟ ᱦᱤᱨᱳᱭᱤᱱ ᱠᱚ, ᱱᱩᱠᱩᱭ ᱚᱯᱚᱢᱟᱱ ᱵᱟᱲᱟ ᱠᱚᱣᱟ ᱥᱮ ᱵᱚᱫᱱᱟᱢ ᱵᱟᱲᱟ ᱠᱚᱣᱟ, ᱟᱨ ᱱᱩᱠᱩ ᱪᱮᱛᱟᱱ ᱨᱮ ᱵᱷᱤᱰᱤᱭᱳ ᱵᱮᱱᱟᱣ ᱵᱟᱲᱟᱭᱟ᱾ ᱠᱟᱨᱚᱱ ᱵᱩᱡᱷᱟᱹᱣ ᱫᱟᱲᱮᱭᱟᱜ ᱠᱟᱱᱟ ᱯᱮ, ᱩᱱᱤ ᱧᱩᱛᱩᱢ ᱜᱮ ᱯᱷᱨᱚᱰ ᱮ ᱫᱚᱦᱚ ᱠᱟᱜᱼᱟ᱾ ᱧᱩᱛᱩᱢ ᱛᱟᱭ ᱠᱟᱨᱛᱤᱠ ᱳᱡᱷᱟ, ᱟᱨ ᱧᱩᱛᱩᱢ ᱯᱷᱮᱥᱵᱩᱠ ᱯᱮᱡᱽ ᱨᱮ ᱪᱮᱫ ᱫᱚᱦᱚ ᱠᱟᱜᱼᱟ, ᱫᱤᱯᱚᱠ ᱦᱟᱸᱥᱫᱟ᱾ ᱛᱟᱦᱞᱮ ᱛᱤᱱᱟᱹᱜ ᱢᱟᱨᱟᱝ ᱪᱤᱴᱤᱝ ᱵᱟᱡᱽ ᱠᱟᱱᱟ, ᱵᱩᱡᱷᱟᱹᱣ ᱫᱟᱲᱮᱭᱟᱜ ᱠᱟᱱᱟ ᱯᱮ᱾ ᱱᱩᱭ ᱞᱮᱠᱟᱱ ᱪᱤᱴᱤᱝ ᱵᱟᱡᱽ ᱫᱚ ᱟᱞᱚᱯᱮ ᱯᱟᱹᱛᱭᱟᱹᱣ ᱠᱚᱣᱟ ᱥᱮ ᱵᱟᱝ, ᱱᱩᱭ ᱞᱮᱠᱟᱱ ᱪᱤᱴᱤᱝ ᱵᱟᱡᱽ ᱟᱜ ᱪᱮᱱᱮᱞ ᱨᱮ ᱵᱷᱤᱡᱤᱴ ᱜᱮ ᱟᱞᱚᱯᱮ ᱵᱷᱤᱡᱤᱴ ᱛᱟᱵᱚᱱᱟ, ᱤᱧ ᱢᱟᱱᱟ ᱠᱟᱯᱮ ᱠᱟᱱᱟ᱾ ᱠᱟᱨᱚᱱ ᱦᱩᱭᱩᱜ ᱠᱟᱱᱟ ᱡᱮ ᱵᱚᱞᱮ ᱱᱩᱭ ᱮᱛᱚ ᱜᱟᱹᱞᱛᱤ ᱜᱟᱹᱞᱛᱤ ᱠᱟᱛᱷᱟᱭ ᱨᱚᱲ ᱟᱠᱟᱜᱼᱟ ᱞᱟᱦᱟ ᱵᱷᱤᱰᱤᱭᱳ ᱨᱮ, ᱛᱚ ᱟᱨ ᱪᱮᱫ ᱮᱢ ᱢᱮᱱᱟ ᱵᱷᱟᱹᱭ, ᱱᱚᱝᱠᱟ ᱫᱚ ᱨᱚᱲ ᱫᱚ ᱩᱪᱤᱛ ᱫᱚ ᱵᱟᱝ ᱠᱟᱱᱟ᱾ ᱢᱮᱱᱠᱷᱟᱱ ᱜᱟᱛᱮ ᱠᱚ, ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮᱭᱟ, ᱱᱩᱭ ᱪᱤᱴᱤᱝ ᱵᱟᱡᱽ ᱠᱚᱲᱟ ᱡᱮ ᱱᱚᱜᱼᱚᱭ ᱡᱮ ᱤᱠᱟᱹ ᱱᱟᱢᱟᱭ ᱠᱚᱭ ᱠᱮᱫᱟ, ᱩᱱᱤ ᱢᱮᱱᱫᱟ ᱢᱟ ᱤᱠᱟᱹ ᱠᱟᱹᱧ ᱢᱮ, ᱢᱟᱨᱤᱭᱟᱢ ᱦᱮᱢᱵᱨᱚᱢ ᱴᱷᱮᱱ ᱱᱟᱦᱟᱜ ᱤᱠᱟᱹᱭ ᱠᱷᱚᱡᱽ ᱠᱮᱫᱟ ᱱᱟᱦᱟᱜ, ᱟᱨ ᱪᱟᱞᱟᱣ ᱠᱟᱛᱮ ᱦᱚᱦᱚ ᱤᱫᱤ ᱛᱟᱦᱮᱱᱟᱠᱚ, ᱦᱚᱦᱚ ᱠᱟᱛᱮ ᱛᱷᱟᱱᱟ ᱨᱮ ᱦᱚᱦᱚ ᱠᱟᱛᱮ ᱚᱱᱟ ᱤᱠᱟᱹ ᱠᱚ ᱠᱚᱭ ᱦᱚᱪᱚ ᱠᱮᱫᱮᱭᱟ, ᱟᱨ ᱥᱮ ᱵᱟᱝ ᱡᱩᱨᱤᱢᱟᱱᱟ ᱠᱚ ᱡᱩᱨᱤᱢᱟᱱᱟ ᱠᱟᱫᱮᱭᱟ᱾ ᱪᱚᱞᱚ ᱭᱟᱨ ᱜᱟᱛᱮ ᱠᱚ, ᱚᱱᱟ ᱵᱷᱤᱰᱤᱭᱳ ᱠᱞᱤᱯ ᱡᱟᱦᱟᱸ ᱢᱮᱱᱟᱜᱼᱟ, ᱚᱱᱟ ᱵᱷᱤᱰᱤᱭᱳ ᱠᱞᱤᱯ ᱵᱚᱱ ᱧᱮᱞ ᱢᱟᱲᱟᱝ ᱠᱟᱜ ᱞᱮᱜᱮ, ᱛᱟᱨᱯᱚᱨᱮ ᱵᱚᱱ ᱠᱟᱛᱷᱟᱜ ᱠᱟᱱᱟ᱾ ᱟᱢᱟᱜ ᱧᱩᱛᱩᱢ ᱟᱨ ᱟᱢᱟᱜ ᱪᱮᱫ ᱟᱭᱰᱤ ᱛᱮ ᱪᱮᱫ, ᱯᱩᱨᱟᱹ ᱰᱤᱴᱮᱞ ᱛᱮ ᱞᱟᱹᱭ ᱢᱮ᱾ ᱤᱧᱟᱹᱜ ᱫᱚ ᱧᱩᱛᱩᱢ ᱠᱟᱱ ᱛᱤᱧᱟᱹ ᱠᱟᱨᱛᱤᱠ, ᱟᱨ ᱯᱷᱮᱥᱵᱩᱠ ᱨᱮ ᱠᱟᱨᱛᱤᱠ ᱪᱤᱞᱤ? ᱠᱟᱨᱛᱤᱠ ᱫᱚ ᱢᱟᱹᱡᱷᱤ ᱞᱮ ᱚᱞᱟ, ᱢᱮᱱᱠᱷᱟᱱ ᱯᱷᱮᱥᱵᱩᱠ ᱨᱮᱫᱚ ᱢᱮᱱᱟᱜ ᱛᱤᱧᱟᱹ ᱫᱤᱯᱚᱠ ᱦᱟᱸᱥᱫᱟ᱾ ᱟᱪᱪᱷᱟᱧ ᱢᱮᱱ ᱠᱮᱫ ᱠᱤ ᱡᱮᱞᱮᱠᱟ ᱠᱟᱨᱛᱤᱠ ᱢᱟᱹᱡᱷᱤᱢ ᱞᱟᱹᱭ ᱠᱟᱱᱟ, ᱛᱚ ᱟᱢ ᱦᱚᱲ ᱢᱟ ᱵᱟᱝ ᱠᱟᱱᱟᱢ, ᱛᱚ ᱟᱢᱟᱜ ᱦᱚᱲ ᱴᱟᱭᱴᱮᱞ ᱪᱤᱠᱟᱢ ᱵᱮᱱᱟᱣ ᱠᱮᱫᱟ? ᱵᱚᱞᱮ ᱚᱱᱟ ᱨᱮ ᱪᱮᱫ ᱠᱚ ᱢᱮᱱᱟ, ᱛᱷᱚᱲᱟ ᱜᱟᱱ ᱪᱮᱫ ᱠᱚ ᱢᱮᱱᱟ, ᱚᱱᱟ ᱨᱮ ᱵᱚᱞᱮ ᱯᱷᱮᱠ ᱟᱭᱰᱤ ᱵᱚᱞᱮ ᱵᱮᱱᱟᱣ ᱞᱮᱫᱟᱹᱧ, ᱟᱫᱚ ᱯᱷᱮᱠ ᱟᱭᱰᱤ ᱟᱢ ᱟᱹᱰᱤ ᱢᱟᱨᱟᱝ ᱯᱷᱨᱚᱰ ᱠᱟᱱ ᱜᱮᱭᱟ ᱵᱩᱡᱷᱟᱹᱜ ᱠᱟᱱᱟ ᱡᱮᱞᱮᱠᱟ᱾ ᱦᱮᱸ, ᱵᱚᱞᱮ ᱱᱤᱛᱚᱜ ᱫᱚ ᱵᱚᱞᱮ ᱯᱷᱨᱚᱰ ᱜᱮ ᱵᱚᱞᱮᱧ ᱵᱮᱱᱟᱣ ᱠᱟᱱᱟ᱾ ᱟᱯᱮ ᱡᱚᱛᱚ ᱯᱮ ᱵᱩᱡᱷᱟᱹᱣ ᱫᱟᱢ ᱛᱟᱦᱮᱱᱟ ᱯᱷᱨᱚᱰ ᱪᱮᱫ ᱠᱚ ᱢᱮᱱᱟ ᱪᱮᱱᱮᱞ ᱜᱮ ᱛᱟᱦᱮᱸ ᱠᱟᱱᱟ ᱚᱱᱟ, ᱟᱨ ᱯᱷᱨᱚᱰ ᱯᱷᱮᱥᱵᱩᱠ ᱪᱮᱫ ᱠᱚ ᱢᱮᱱᱟ ᱢᱤᱫᱴᱮᱡ ᱯᱮᱡᱽ ᱛᱟᱦᱮᱸ ᱠᱟᱱᱟ᱾ ᱤᱧ ᱚᱠᱟᱴᱟᱜ ᱵᱷᱤᱰᱤᱭᱳ ᱪᱮᱫ ᱠᱚ ᱢᱮᱱᱟ, ᱱᱩᱭᱟᱜ ᱪᱮᱫ ᱠᱚ ᱢᱮᱱᱟ, ᱵᱷᱟᱭᱨᱟᱞ ᱞᱮᱫ ᱛᱤᱭᱟᱹᱧ᱾ ᱟᱫᱚ ᱱᱩᱭ ᱴᱷᱮᱱ ᱵᱚᱞᱮ ᱤᱠᱟᱹᱧ ᱠᱷᱚᱡᱚᱜ ᱠᱟᱱᱟ, ᱛᱤᱦᱤᱧ ᱥᱚᱢ ᱛᱟᱦᱞᱮ ᱟᱢᱟᱜ ᱵᱷᱤᱰᱤᱭᱳ ᱛᱤᱦᱤᱧ ᱠᱷᱚᱱ ᱵᱚᱞᱮ ᱵᱟᱹᱧ ᱵᱷᱟᱭᱨᱟᱞ ᱛᱟᱢᱟ᱾ ᱟᱨ ᱤᱠᱟᱹᱧ ᱠᱷᱚᱡᱚᱜ ᱠᱟᱱᱟ, ᱡᱟᱸᱜᱟ ᱡᱚᱴᱮᱫ ᱛᱤᱧ ᱱᱤᱛᱚᱜ ᱵᱚᱞᱮ ᱡᱚᱴᱮᱫ ᱫᱟᱹᱧ᱾ ᱱᱚᱜᱼᱚᱭ ᱯᱮ ᱧᱮᱞᱮᱧ ᱠᱟᱱ, ᱱᱚᱜᱼᱚᱭ ᱡᱟᱸᱜᱟ ᱡᱚᱴᱮᱫ ᱠᱟᱛᱮ ᱵᱚᱞᱮᱧ ᱢᱮᱱᱫᱟ, ᱢᱤᱨᱤᱭᱟᱢ, ᱤᱧ ᱵᱚᱞᱮ ᱤᱠᱟᱹ ᱯᱮ ᱪᱮᱫᱟᱜ ᱥᱮ और दोबारा ऐसे लड़की के साथ नहीं होना चाहिए। नहीं करेंगे हम। किसी भी लड़की के ᱟᱨ ᱚᱲᱟᱜ ᱵᱟᱨᱮ ᱛᱮᱦᱚᱸᱢ ᱨᱚᱲ ᱞᱮᱫᱟ, ᱩᱱᱠᱩ ᱚᱲᱟᱜ ᱨᱮᱱ ᱵᱟᱨᱮ ᱛᱮᱦᱚᱸᱢ ᱨᱚᱲ ᱞᱮᱫᱟ᱾ ᱞᱩᱛᱩᱨ ᱥᱟᱵ ᱢᱮ᱾ ᱦᱮᱸ, ᱵᱚᱞᱮ ᱱᱚᱜᱼᱚᱭ ᱞᱩᱛᱩᱨ ᱥᱟᱵ ᱠᱟᱛᱮ ᱵᱚᱞᱮ ᱢᱮᱱᱫᱟ᱾ ᱪᱮᱫ ᱫᱳᱥ ᱠᱟᱱᱟ ᱚᱱᱟᱢ ᱨᱚᱲ ᱠᱮᱜᱼᱟ? ᱵᱟᱝ, ᱜᱟᱹᱞᱛᱤ ᱠᱟᱹᱫᱟᱹᱧ, ᱟᱫᱚ ᱚᱱᱟᱜᱮ ᱵᱚᱞᱮᱧ ᱢᱮᱱᱫᱟ, ᱤᱠᱟᱹ ᱠᱟᱹᱧ ᱢᱮ, ᱟᱨ ᱫᱚᱵᱟᱨᱟ ᱵᱚᱞᱮ ᱱᱚᱝᱠᱟ ᱫᱚᱵᱟᱨᱟ ᱱᱚᱝᱠᱟ ᱵᱟᱝ ᱦᱩᱭᱩᱜ ᱡᱟᱹᱨᱩᱲ, ᱚᱠᱚᱭ ᱥᱟᱶ ᱛᱮᱦᱚᱸ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱞᱮᱠᱟ ᱛᱟᱦᱮᱸ ᱠᱟᱱᱟ ᱵᱷᱤᱰᱤᱭᱳ ᱠᱞᱤᱯ ᱧᱮᱞ ᱠᱮᱜᱼᱟ ᱵᱚᱱ, ᱛᱚ ᱚᱸᱰᱮ ᱪᱮᱫ ᱮ ᱢᱮᱱᱫᱟ, ᱩᱱᱤ ᱢᱮᱱᱫᱟ, "ᱥᱚᱨᱤ, ᱢᱟ ᱤᱠᱟᱹ ᱠᱟᱹᱧ ᱢᱮ, ᱟᱨ ᱟᱢᱟᱜ ᱵᱟᱨᱮᱛᱮ ᱱᱚᱝᱠᱟᱱᱟᱜ ᱵᱷᱤᱰᱤᱭᱳ ᱫᱚ ᱵᱟᱝ ᱤᱧ ᱵᱮᱱᱟᱣ ᱵᱟᱲᱟᱭᱟ", ᱱᱚᱣᱟ ᱠᱟᱛᱷᱟᱭ ᱢᱮᱱᱫᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱥᱟᱹᱨᱤᱜᱮ ᱱᱚᱣᱟ ᱫᱚ ᱟᱹᱰᱤ ᱜᱟᱞᱟᱛ ᱠᱟᱱ ᱜᱮᱭᱟ᱾ ᱠᱟᱨᱚᱱ ᱪᱮᱫᱟᱜ ᱥᱮ ᱢᱤᱫ ᱦᱚᱲ ᱩᱱᱟᱹᱜ ᱜᱟᱱ ᱴᱷᱮᱥ ᱯᱚᱦᱪᱟᱣ ᱫᱚ ᱟᱹᱰᱤ ᱛᱮᱫ ᱜᱮ ᱤᱭᱟᱹ ᱜᱮᱭᱟ, ᱢᱩᱥᱠᱤᱞ ᱜᱮᱭᱟ᱾ ᱠᱟᱨᱚᱱ ᱦᱩᱭᱩᱜ ᱠᱟᱱᱟ, ᱟᱹᱰᱤ ᱫᱩᱠ ᱵᱩᱡᱷᱟᱹᱜ ᱠᱟᱱᱟ ᱱᱚᱣᱟ ᱫᱚ᱾ ᱠᱟᱨᱚᱱ ᱪᱮᱫᱟᱜ ᱥᱮ ᱤᱧ ᱵᱷᱤᱰᱤᱭᱳ ᱨᱮ ᱱᱤᱭᱟᱹ ᱞᱟᱦᱟ ᱨᱤᱧ ᱞᱟᱹᱭ ᱠᱟᱜ ᱜᱮᱭᱟ ᱡᱮ ᱢᱟᱨᱤᱭᱟᱢ ᱦᱮᱢᱵᱨᱚᱢ ᱞᱟᱦᱟ ᱧᱚᱜ ᱨᱮ ᱵᱷᱤᱰᱤᱭᱳ ᱡᱩᱫᱤ ᱟᱹᱜᱩ ᱞᱮᱠᱷᱟᱡ, ᱵᱷᱤᱰᱤᱭᱳ ᱫᱣᱟᱨᱟ ᱛᱮ ᱵᱟᱲᱟᱭ ᱦᱚᱪᱚ ᱞᱮᱠᱷᱟᱡ ᱚᱰᱤᱭᱮᱱᱥ ᱠᱚ ᱥᱮ ᱯᱟᱵᱽᱞᱤᱠ ᱠᱚ, ᱡᱮ ᱵᱚᱞᱮ ᱢᱮᱱ ᱞᱮᱠᱷᱟᱡ ᱡᱮ ᱵᱚᱞᱮ ᱡᱟᱦᱟᱸ ᱦᱩᱭ ᱞᱮᱱᱟ ᱚᱱᱟ ᱫᱚ ᱡᱚᱛᱚ ᱟᱹᱣᱲᱤᱭᱟᱜ ᱜᱮ ᱛᱟᱦᱮᱸ ᱠᱟᱱᱟ, ᱡᱟᱭᱦᱳᱠ ᱡᱟᱦᱟᱸ ᱞᱮᱠᱟ ᱜᱮ ᱦᱩᱭ ᱵᱟᱲᱟᱭᱮᱱᱟ, ᱛᱚ ᱚᱱᱟ ᱠᱚᱫᱚ ᱦᱤᱲᱤᱧ ᱠᱟᱛᱟ ᱵᱚᱱ ᱯᱮ᱾ ᱡᱟᱭᱦᱳᱠ ᱱᱤᱛᱚᱝ ᱫᱚ ᱤᱧᱟᱹᱜ ᱵᱟᱨᱮᱛᱮ ᱵᱷᱤᱰᱤᱭᱳ ᱟᱞᱚᱯᱮ ᱛᱩᱫᱟ, ᱛᱟᱦᱚᱞᱮ ᱵᱟᱝ, ᱩᱱᱤ ᱵᱟᱨᱮᱛᱮ ᱵᱷᱤᱰᱤᱭᱳ ᱵᱟᱝ ᱛᱩᱫ ᱠᱚᱜᱼᱟ, ᱠᱟᱛᱷᱟ ᱫᱚ ᱚᱱᱟ ᱠᱟᱱᱟ᱾ ᱛᱚ ᱭᱟᱨ ᱜᱟᱛᱮ ᱠᱚ, ᱢᱟᱨᱤᱭᱟᱢ ᱦᱮᱢᱵᱨᱚᱢ ᱦᱚᱸ ᱵᱷᱤᱰᱤᱭᱳ ᱵᱟᱭ ᱛᱩᱫ ᱜᱚᱫ ᱞᱮᱫᱟ, ᱟᱨ ᱛᱟᱨ ᱢᱚᱫᱽᱫᱷᱮ ᱨᱮ ᱱᱩᱭ ᱡᱟᱦᱟᱸ ᱯᱷᱨᱚᱰ ᱵᱟᱡᱽ ᱠᱚᱲᱟ ᱡᱟᱦᱟᱸᱭ ᱵᱚᱱ ᱪᱤᱱᱦᱟᱹᱣ ᱠᱮᱫᱮᱭᱟ, ᱠᱟᱨᱛᱤᱠ ᱢᱟᱹᱡᱷᱤ, ᱴᱷᱤᱠ ᱜᱮᱭᱟ, ᱠᱟᱨᱛᱤᱠ ᱢᱟᱹᱡᱷᱤ᱾ ᱛᱚ ᱭᱟᱨ ᱜᱟᱛᱮ ᱠᱚ, ᱚᱱᱟᱜᱤᱧ ᱢᱮᱱᱟ ᱤᱧ ᱫᱚ ᱡᱮ ᱱᱚᱝᱠᱟᱱ ᱜᱟᱞᱟᱛ ᱤᱱᱯᱷᱚᱨᱢᱮᱥᱚᱱ ᱫᱚ ᱵᱟᱵᱚᱱ ᱮᱢᱟ ᱠᱚᱣᱟ ᱚᱰᱤᱭᱮᱱᱥ ᱫᱚ, ᱟᱨ ᱥᱮ ᱵᱟᱝ ᱤᱧᱟᱹᱜ ᱠᱮᱦᱱᱟ ᱫᱚ ᱱᱚᱣᱟ ᱠᱟᱱᱟ, ᱥᱟᱹᱦᱤ ᱥᱟᱹᱦᱤ ᱡᱟᱱᱠᱟᱨᱤ ᱦᱟᱛᱟᱣ ᱠᱟᱛᱮ ᱱᱚᱣᱟ ᱡᱟᱦᱟᱸ ᱢᱮᱥᱮᱡᱽ ᱫᱚ ᱯᱳᱸᱣᱪᱷᱟᱣ ᱫᱚᱨᱠᱟᱨ ᱠᱟᱱᱟ ᱚᱰᱤᱭᱮᱱᱥ ᱴᱷᱮᱱ, ᱡᱟᱦᱟᱸ ᱞᱮᱠᱟ ᱵᱟᱲᱟᱭᱚᱜ ᱠᱟᱱᱟ᱾ ᱟᱨ ᱱᱚᱝᱠᱟ ᱟᱹᱰᱤ ᱯᱷᱨᱚᱰ ᱜᱤᱨᱤ ᱪᱟᱞᱟᱜ ᱠᱟᱱᱟ, ᱪᱤᱴᱤᱝ ᱵᱟᱡᱽ ᱪᱟᱞᱟᱜ ᱠᱟᱱᱟ᱾ ᱱᱩᱭ ᱡᱟᱦᱟᱸ ᱠᱟᱨᱛᱤᱠ ᱢᱟᱹᱡᱷᱤ ᱞᱮᱠᱟᱱ ᱠᱚᱲᱟ ᱱᱚᱝᱠᱟ ᱯᱷᱨᱚᱰ ᱵᱟᱡᱽ ᱠᱷᱚᱱ ᱯᱮ ᱵᱟᱧᱪᱟᱣ ᱨᱮᱯᱮ ᱛᱟᱦᱮᱱᱟ, ᱠᱟᱨᱚᱱ ᱱᱩᱠᱩᱣᱟᱜ ᱪᱚᱠᱠᱚᱨ ᱨᱮ ᱯᱷᱟᱸᱥᱟᱣ ᱦᱚᱸ ᱟᱞᱚᱯᱮ ᱛᱟᱦᱮᱱᱟ, ᱴᱷᱤᱠ ᱜᱮᱭᱟ᱾ ᱚᱱᱟᱜᱮ ᱤᱧ ᱴᱷᱮᱱ ᱠᱷᱚᱱ ᱨᱤᱠᱩᱭᱮᱥᱴ ᱢᱮᱱᱟᱜᱼᱟ, ᱱᱮᱦᱚᱨ ᱢᱮᱱᱟᱜᱼᱟ᱾ ᱟᱨ ᱱᱩᱭ ᱞᱮᱠᱟ ᱫᱚ ᱟᱞᱚᱯᱮ ᱪᱚᱞᱚᱱ ᱛᱟᱵᱚᱱᱟ᱾ ᱡᱟᱦᱟᱸᱭ ᱜᱮ ᱤᱭᱩᱴᱩᱵᱟᱨ, ᱤᱧ ᱢᱟᱱᱟ ᱠᱟᱯᱮ ᱠᱟᱱᱟ, ᱠᱟᱨᱚᱱ ᱪᱮᱫᱟᱜ ᱱᱤᱭᱟᱹ ᱞᱟᱦᱟ ᱚᱱᱮ ᱚᱱᱠᱟ ᱪᱤᱛᱟᱹᱨ ᱠᱚᱨᱮ ᱱᱚᱝᱠᱟ ᱯᱷᱳᱴᱳ ᱨᱮᱯᱮ ᱢᱟᱞᱟ ᱠᱚᱯᱮ ᱪᱟᱲᱦᱟᱣ ᱵᱟᱲᱟ ᱟᱠᱟᱫᱼᱟ, ᱛᱚ ᱱᱚᱣᱟ ᱫᱚ ᱮᱠᱵᱟᱨᱮ ᱵᱟᱝ ᱴᱷᱤᱠ ᱠᱟᱱᱟ᱾ ᱠᱟᱨᱚᱱ ᱤᱧ ᱵᱷᱤᱰᱤᱭᱳ ᱠᱚᱨᱮ ᱦᱚᱸᱧ ᱢᱮᱱ ᱠᱟᱜ ᱜᱮᱭᱟ ᱱᱚᱣᱟ ᱠᱟᱛᱷᱟ, ᱡᱮ ᱱᱚᱝᱠᱟᱱᱟᱜ ᱫᱚ ᱩᱪᱤᱛ ᱫᱚ ᱵᱟᱝ ᱠᱟᱱᱟ, ᱴᱷᱤᱠ ᱜᱮᱭᱟ᱾ ᱛᱚ ᱭᱟᱨ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ, ᱤᱧ ᱚᱵᱚᱥᱥᱳᱭ ᱯᱮ ᱵᱟᱲᱟᱭ ᱦᱚᱪᱚᱧᱟ, ᱵᱟᱲᱟᱭ ᱦᱚᱪᱚ ᱯᱮ, ᱨᱤᱯᱞᱟᱭ ᱚᱵᱚᱥᱥᱳᱭ ᱮᱢᱟ ᱨᱩᱣᱟᱹᱲ ᱯᱮ, ᱴᱷᱤᱠ ᱜᱮᱭᱟ᱾ ᱛᱚ ᱪᱚᱞᱚ ᱜᱟᱛᱮ ᱠᱚ, ᱛᱮᱦᱮᱧᱟᱜ ᱵᱷᱤᱰᱤᱭᱳ ᱱᱚᱰᱮ ᱢᱩᱪᱟᱹᱫ, ᱟᱨ ᱱᱚᱰᱮ ᱥᱮ ᱵᱚᱱ ᱧᱟᱯᱟᱢᱟ᱾ ᱢᱟ ᱛᱟᱦᱚᱞᱮ ᱱᱤᱭᱟᱹ ᱠᱚ ᱢᱮᱱ ᱠᱟᱛᱮ ᱵᱷᱤᱰᱤᱭᱳ ᱢᱩᱪᱟᱹᱫ ᱠᱟᱱᱟ᱾ ᱢᱩᱪᱟᱹᱫ ᱨᱮ ᱡᱚᱦᱟᱨ᱾